ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱯᱟᱛᱷᱟᱢ ᱥᱮ ᱢᱮᱜᱟᱡᱤᱱ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱯᱟᱛᱷᱟᱢ ᱥᱮ ᱢᱮᱜᱟᱡᱤᱱ᱾ ᱢᱮᱱᱟᱠᱚ, ᱡᱟᱦᱟᱸ ᱡᱟᱹᱛᱤ ᱨᱮᱭᱟᱜ ᱯᱟᱛᱷᱟᱢ ᱡᱟᱦᱟᱸ ᱛᱤᱱᱟᱹᱜ ᱥᱟᱸᱜᱮ ᱛᱟᱦᱮᱱᱟ, ᱚᱱᱟ ᱡᱟᱹᱛᱤ ᱫᱚ ᱩᱱᱟᱹᱜ ᱞᱟᱦᱟ ᱠᱚᱜᱼᱟ᱾ ᱯᱟᱛᱷᱟᱢ ᱫᱚ ᱚᱞ ᱦᱮᱣᱟ ᱟᱨ ᱯᱟᱲᱦᱟᱣ ᱦᱮᱣᱟ ᱨᱮᱭᱟᱜ ᱢᱤᱫᱴᱟᱝ ᱥᱟᱯᱟᱵ ᱠᱟᱱᱟ᱾ ᱯᱟᱛᱷᱟᱢ ᱨᱮ ᱱᱟᱣᱟ ᱱᱟᱣᱟ ᱚᱱᱚᱞᱤᱭᱟᱹ ᱚᱞ ᱠᱟᱛᱮ ᱞᱟᱹᱴᱩ ᱚᱱᱚᱞᱤᱭᱟᱹ ᱠᱚ ᱵᱮᱱᱟᱣᱟ ᱟᱨ ᱯᱟᱲᱦᱟᱣ ᱠᱚᱦᱚᱸ ᱩᱫᱽᱜᱟᱹᱣ ᱫᱚᱠᱚ ᱧᱟᱢ ᱜᱮᱭᱟ᱾ ᱱᱩᱠᱩ ᱜᱮ ᱟᱨᱦᱚᱸ ᱚᱱᱚᱞᱤᱭᱟᱹ ᱠᱚᱣᱟᱜ ᱫᱤᱞ ᱫᱟᱲᱮ ᱠᱚ ᱢᱟᱨᱟᱝᱟ᱾ ᱯᱟᱛᱷᱟᱢ ᱫᱚ ᱪᱮᱸᱜᱷᱟᱣᱟᱱ ᱨᱮᱭᱟᱜ ᱢᱤᱫᱴᱟᱝ ᱦᱚᱨᱟ ᱦᱚᱸ ᱠᱟᱱᱟ᱾ ᱯᱟᱛᱷᱟᱢ ᱫᱚ ᱟᱹᱰᱤ ᱞᱮᱠᱟᱱᱟᱜ ᱦᱩᱭ ᱫᱟᱲᱮᱭᱟᱜ ᱜᱮᱭᱟ᱾ ᱥᱟᱶᱦᱮᱫ ᱞᱟᱹᱜᱤᱫ ᱫᱚ ᱥᱟᱶᱦᱮᱫ ᱯᱟᱛᱷᱟᱢ, ᱥᱠᱩᱞ ᱨᱮ ᱚᱞᱚᱜ ᱠᱚ ᱵᱟᱠᱷᱨᱟ ᱯᱟᱛᱷᱟᱢ, ᱨᱟᱱ ᱢᱩᱨᱜᱟᱹᱱ ᱵᱟᱠᱷᱨᱟ ᱯᱟᱛᱷᱟᱢ, ᱠᱩᱲᱤ ᱠᱚ ᱵᱟᱠᱷᱨᱟ ᱯᱟᱛᱷᱟᱢ, ᱜᱤᱫᱽᱨᱟᱹ ᱠᱚ ᱵᱟᱠᱷᱨᱟ ᱯᱟᱛᱷᱟᱢ, ᱡᱩᱣᱟᱹᱱ ᱠᱚ ᱵᱟᱠᱷᱨᱟ ᱯᱟᱛᱷᱟᱢ, ᱪᱟᱹᱥᱤ ᱦᱚᱲ ᱠᱚ ᱵᱟᱠᱷᱨᱟ ᱯᱟᱛᱷᱟᱢ, ᱠᱷᱮᱞᱳᱸᱰᱤᱭᱟᱹ ᱠᱚ ᱵᱟᱠᱷᱨᱟ ᱯᱟᱛᱷᱟᱢ ᱮᱢᱟᱱ᱾ ᱡᱟᱦᱟᱸᱭ ᱦᱚᱲ ᱡᱟᱦᱟᱸ ᱥᱟᱛᱟᱢ ᱨᱮᱭᱟᱜ ᱯᱟᱛᱷᱟᱢᱮ ᱠᱩᱥᱤᱭᱟᱜᱼᱟ, ᱩᱱᱤ ᱚᱱᱟ ᱯᱟᱛᱷᱟᱢ ᱠᱤᱨᱤᱧ ᱠᱟᱛᱮ ᱯᱟᱲᱦᱟᱣ ᱫᱟᱲᱮᱭᱟᱜᱼᱟ᱾ ᱚᱱᱟ ᱞᱮᱠᱟᱱ ᱯᱟᱛᱷᱟᱢ ᱨᱮ ᱚᱱᱠᱟᱱ ᱰᱚᱜᱚᱨ ᱟᱨ ᱵᱟᱰᱟᱭ ᱡᱚᱝ ᱛᱮᱭᱟᱜ ᱦᱚᱸ ᱛᱟᱦᱮᱱᱟ᱾ ᱚᱱᱟᱛᱮ ᱯᱟᱛᱷᱟᱢ ᱫᱚ ᱟᱯᱟᱱ ᱟᱹᱯᱤᱱ ᱥᱟᱛᱟᱢ ᱨᱮᱭᱟᱜ ᱢᱤᱢᱤᱫᱴᱟᱝ ᱥᱟᱯᱟᱵ ᱠᱟᱱᱟ᱾ ᱯᱟᱹᱱᱟᱹᱨᱥᱤ᱾ ᱢᱤᱫᱴᱟᱝ ᱪᱷᱟᱯᱟ ᱠᱟᱜᱚᱡᱽ ᱡᱟᱦᱟᱸ ᱨᱮ ᱡᱩᱫᱟᱹ ᱡᱩᱫᱟᱹ ᱥᱟᱛᱟᱢ ᱪᱮᱛᱟᱱ ᱨᱮ ᱡᱩᱫᱟᱹ ᱡᱩᱫᱟᱹ ᱚᱱᱚᱞᱤᱭᱟᱹ ᱠᱚ ᱦᱚᱛᱮᱛᱮ ᱚᱞ ᱛᱟᱦᱮᱱᱟ ᱟᱨ ᱴᱷᱟᱹᱣᱠᱟᱹ ᱟᱠᱟᱱ ᱫᱤᱱ ᱛᱟᱞᱟᱨᱮ ᱞᱮᱛᱟᱲ ᱜᱮ ᱩᱪᱷᱟᱹᱱᱚᱜᱼᱟ, ᱚᱱᱟ ᱫᱚ ᱯᱟᱛᱷᱟᱢ ᱠᱚ ᱢᱮᱛᱟᱜᱼᱟ᱾ ᱯᱟᱛᱷᱟᱢ ᱫᱚ ᱮᱢᱦᱟ ᱨᱮᱦᱚᱸ ᱩᱪᱷᱟᱹᱱᱚᱜᱼᱟ, ᱵᱟᱨ ᱮᱢᱦᱟ ᱨᱮᱦᱚᱸ ᱩᱪᱷᱟᱹᱱᱚᱜᱼᱟ, ᱪᱟᱸᱫᱚ ᱯᱤᱪᱷᱤ ᱩᱪᱷᱟᱹᱱᱚᱜᱼᱟ, ᱵᱟᱨ ᱪᱟᱸᱫᱚ ᱯᱤᱪᱷᱤ ᱩᱪᱷᱟᱹᱱᱚᱜᱼᱟ, ᱛᱩᱨᱩᱭ ᱪᱟᱸᱫᱚ ᱨᱮᱦᱚᱸ ᱩᱪᱷᱟᱹᱱᱚᱜᱼᱟ ᱟᱨ ᱥᱮᱨᱢᱟ ᱯᱤᱪᱷᱤ ᱦᱚᱸ ᱩᱪᱷᱟᱹᱱᱚᱜᱼᱟ᱾ ᱦᱟᱯᱛᱟ ᱨᱮ ᱡᱟᱦᱟᱸ ᱚᱰᱚᱠᱚᱜᱼᱟ, ᱚᱱᱟ ᱫᱚ ᱩᱭᱤᱠᱞᱤ ᱡᱟᱨᱱᱟᱞ ᱢᱮᱜᱟᱡᱤᱱ ᱠᱚ ᱢᱮᱛᱟᱜᱼᱟ᱾ ᱵᱟᱨ ᱦᱟᱯᱛᱟ ᱫᱚ ᱯᱷᱳᱨᱴᱱᱟᱭᱤᱴᱞᱤ, ᱪᱟᱸᱫᱚ ᱨᱮᱭᱟᱜ ᱫᱚ ᱢᱟᱱᱛᱷᱞᱤ, ᱵᱟᱨ ᱪᱟᱸᱫᱚ ᱨᱮᱭᱟᱜ ᱫᱚ ᱵᱟᱭ ᱢᱟᱱᱛᱷᱞᱤ, ᱯᱮ ᱪᱟᱸᱫᱚ ᱨᱮᱭᱟᱜ ᱫᱚ ᱠᱳᱣᱟᱴᱟᱨᱞᱤ, ᱛᱩᱨᱩᱭ ᱪᱟᱸᱫᱚ ᱨᱮᱭᱟᱜ ᱫᱚ ᱦᱟᱯ ᱤᱭᱟᱨᱞᱤ ᱟᱨ ᱥᱮᱨᱢᱟ ᱯᱤᱪᱷᱤ ᱩᱪᱷᱟᱹᱱᱚᱜ ᱯᱟᱛᱷᱟᱢ ᱫᱚ ᱮᱱᱩᱣᱟᱞ ᱢᱮᱜᱟᱡᱤᱱ ᱠᱚ ᱢᱮᱛᱟᱜᱼᱟ᱾ ᱯᱟᱛᱷᱟᱢ ᱫᱚ ᱴᱷᱟᱹᱣᱠᱟᱹ ᱟᱠᱟᱱ ᱫᱤᱱ ᱛᱮᱜᱮ ᱩᱪᱷᱟᱹᱱᱚᱜᱼᱟ ᱟᱨ ᱩᱪᱷᱟᱹᱱᱚᱜ ᱜᱮᱭᱟ᱾ ᱱᱚᱣᱟ ᱜᱮ ᱯᱟᱛᱷᱟᱢ ᱨᱮᱭᱟᱜ ᱢᱤᱫᱴᱟᱝ ᱜᱩᱱ ᱦᱚᱸ ᱠᱟᱱᱟ᱾ ᱯᱟᱛᱷᱟᱢ ᱨᱮᱭᱟᱜ ᱢᱩᱴᱷᱟᱹᱱ᱾ ᱯᱟᱛᱷᱟᱢ ᱫᱚ ᱧᱮᱞ ᱡᱚᱝ ᱛᱮ ᱯᱚᱛᱚᱵ ᱞᱮᱠᱟ ᱦᱚᱸ ᱦᱩᱭ ᱫᱟᱲᱮᱭᱟᱜᱼᱟ ᱟᱨ ᱚᱱᱟ ᱠᱷᱚᱱ ᱚᱥᱟᱨ ᱟᱨ ᱥᱟᱠᱲᱟ ᱦᱚᱸ ᱦᱩᱭ ᱫᱟᱲᱮᱭᱟᱜ ᱜᱮᱭᱟ᱾ ᱚᱱᱟ ᱫᱚ ᱯᱟᱯᱟᱨᱥᱟᱞ ᱠᱚ ᱪᱮᱛᱟᱱ ᱨᱮᱭᱟᱜ ᱠᱟᱛᱷᱟ ᱠᱟᱱᱟ, ᱵᱟᱝᱢᱟ ᱛᱤᱱᱟᱹᱜ ᱢᱟᱨᱟᱝ ᱥᱮ ᱚᱥᱟᱨ ᱠᱚ ᱪᱷᱟᱯᱟ ᱦᱚᱪᱚᱭᱟ᱾ ᱚᱱᱟ ᱨᱮᱭᱟᱜ ᱴᱷᱟᱲ ᱜᱚᱴᱟ ᱢᱩᱴᱷᱟᱹᱱ ᱫᱚ ᱵᱟᱹᱱᱩᱜᱼᱟ, ᱢᱮᱱᱠᱷᱟᱱ ᱢᱤᱫᱴᱟᱝ ᱯᱟᱛᱷᱟᱢ ᱛᱤᱱᱟᱹᱜ ᱢᱟᱨᱟᱝ ᱥᱮ ᱛᱤᱱᱟᱹᱜ ᱥᱟᱦᱴᱟ ᱨᱮ ᱚᱰᱚᱠᱚᱜᱼᱟ, ᱚᱱᱟ ᱫᱚ ᱞᱮᱛᱟᱲ ᱜᱮ ᱤᱱᱠᱟᱹ ᱜᱮ ᱩᱪᱷᱟᱹᱱᱚᱜᱼᱟ᱾ ᱱᱤᱭᱟᱹ ᱫᱷᱟᱣ ᱫᱚ ᱚᱱᱚᱞ ᱠᱚ ᱠᱚᱢ ᱜᱮᱭᱟ, ᱠᱚᱢ ᱥᱟᱦᱴᱟ ᱛᱮ ᱩᱪᱷᱟᱹᱱ ᱦᱩᱭᱩᱜᱼᱟ, ᱥᱮ ᱚᱱᱚᱞ ᱵᱟᱹᱲᱛᱤ ᱜᱮᱭᱟ, ᱵᱟᱹᱲᱛᱤ ᱵᱚᱱ ᱥᱟᱦᱴᱟᱣᱟ, ᱚᱱᱠᱟ ᱫᱚ ᱵᱟᱝ ᱦᱩᱭᱩᱜᱼᱟ᱾ ᱱᱚᱣᱟ ᱨᱮᱭᱟᱜ ᱚᱥᱟᱨ ᱵᱤᱥᱟᱹᱨ ᱨᱮᱦᱚᱸ ᱚᱱᱠᱟ ᱜᱮ ᱡᱟᱦᱟᱸ ᱛᱤᱱᱟᱹᱜ ᱞᱟᱹᱴᱩ ᱚᱰᱚᱠᱚᱜᱼᱟ, ᱞᱮᱛᱟᱲ ᱜᱮ ᱤᱱᱟᱹ ᱞᱟᱹᱴᱩ ᱜᱮ ᱛᱟᱦᱮᱱᱟ᱾ ᱯᱟᱛᱷᱟᱢ ᱨᱤᱱᱤᱡ ᱫᱚ ᱢᱤᱫᱴᱟᱝ ᱥᱟᱯᱲᱮᱫ ᱟᱨ ᱢᱤᱫᱴᱟᱝ ᱯᱟᱨᱥᱟᱞᱮᱫ ᱮ ᱛᱟᱦᱮᱱ ᱜᱮᱭᱟ᱾ ᱢᱤᱫᱴᱟᱝ ᱜᱮ ᱵᱟᱱᱟᱨ ᱦᱩᱫᱟᱹ ᱦᱚᱸ ᱥᱟᱢᱴᱟᱣ ᱫᱟᱲᱮᱭᱟᱜ ᱜᱮᱭᱟ᱾ ᱯᱟᱛᱷᱟᱢ ᱨᱮ ᱡᱚᱜᱽ ᱥᱟᱥᱟᱯᱲᱟᱣ ᱦᱚᱸᱠᱚ ᱛᱟᱦᱮᱱ ᱜᱮᱭᱟ᱾ ᱯᱟᱛᱷᱟᱢ ᱚᱠᱟ ᱞᱮᱠᱟ ᱠᱟᱱᱟ, ᱚᱠᱟ ᱦᱟᱯᱛᱟ ᱥᱮ ᱪᱟᱸᱫᱚ ᱨᱮᱭᱟᱜ ᱠᱟᱱᱟ, ᱚᱱᱟ ᱦᱚᱸ ᱚᱞ ᱛᱟᱦᱮᱱᱟ᱾ ᱚᱱᱟ ᱥᱟᱶᱛᱮ ᱚᱱᱟ ᱯᱟᱛᱷᱟᱢ ᱚᱠᱟ ᱯᱨᱮᱥ ᱨᱮ ᱪᱷᱟᱯᱟ ᱟᱠᱟᱱᱟ ᱟᱨ ᱯᱟᱛᱷᱟᱢ ᱨᱮᱭᱟᱜ ᱜᱚᱱᱚᱝ ᱦᱚᱸ ᱠᱷᱚᱫᱟ ᱛᱟᱦᱮᱱ ᱜᱮᱭᱟ᱾ ᱯᱟᱛᱷᱟᱢ ᱨᱮᱭᱟᱜ ᱟᱹᱯᱤᱥ ᱚᱠᱟᱨᱮ ᱢᱮᱱᱟᱜᱼᱟ, ᱥᱟᱹᱜᱟᱹᱭ ᱫᱚᱦᱚ ᱵᱟᱠᱷᱨᱟ ᱯᱷᱳᱱ ᱱᱚᱢᱵᱚᱨ ᱦᱚᱸ ᱮᱢ ᱛᱟᱦᱮᱱᱟ᱾ ᱵᱷᱟᱨᱚᱛ ᱨᱮᱫᱚ ᱥᱚᱨᱠᱟᱨ ᱯᱟᱦᱴᱟ ᱠᱷᱚᱱ ᱯᱟᱛᱷᱟᱢ ᱠᱚ ᱨᱮᱡᱤᱥᱴᱨᱮᱥᱚᱱ ᱵᱟᱠᱷᱨᱟ ᱦᱚᱸ ᱵᱚᱱᱫᱮᱡ ᱢᱮᱱᱟᱜ ᱟᱠᱟᱫᱟ, ᱢᱮᱱᱠᱷᱟᱱ ᱨᱮᱡᱤᱥᱴᱨᱮᱥᱚᱱ ᱦᱟᱛᱟᱣ ᱛᱮᱜᱮ ᱦᱩᱭᱩᱜᱼᱟ, ᱚᱱᱠᱟᱱ ᱠᱟᱛᱷᱟ ᱦᱚᱸ ᱵᱟᱝ ᱠᱟᱱᱟ᱾ ᱯᱟᱛᱷᱟᱢ ᱟᱨ ᱠᱷᱚᱵᱚᱨ ᱠᱟᱜᱚᱡᱽ ᱵᱟᱠᱷᱨᱟ ᱛᱮ RNI, Register of Newspaper for India ᱧᱩᱛᱩᱢ ᱛᱮ ᱢᱤᱫᱴᱟᱝ ᱟᱹᱯᱤᱥ ᱱᱟᱣᱟ ᱫᱤᱞᱞᱤ ᱨᱮ ᱢᱮᱱᱟᱜ ᱟᱠᱟᱫᱟ, ᱚᱸᱰᱮ ᱜᱮ ᱨᱮᱡᱤᱥᱴᱨᱮᱥᱚᱱ ᱫᱚ ᱦᱩᱭᱩᱜᱼᱟ᱾ ᱤᱱᱟᱹ ᱛᱟᱭᱚᱢ DAVP, Directorate of Advertising and Visual Publicity, R ISSN, International Standard Serial Number, registration ᱫᱚ ᱦᱩᱭᱩᱜᱼᱟ᱾ ᱱᱚᱣᱟ ᱨᱮᱡᱤᱥᱴᱨᱮᱥᱚᱱ ᱠᱚ ᱛᱟᱦᱮᱱ ᱠᱷᱟᱱ ᱯᱟᱛᱷᱟᱢ ᱨᱮᱭᱟᱜ ᱦᱟᱢᱟᱞ ᱛᱮᱫ ᱵᱟᱹᱲᱛᱤᱜᱼᱟ᱾ ᱱᱚᱝᱠᱟᱱ ᱯᱟᱛᱷᱟᱢ ᱨᱮ ᱪᱷᱟᱯᱟ ᱚᱱᱚᱞ ᱨᱮᱭᱟᱜ ᱫᱚᱨ ᱦᱚᱸ ᱵᱟᱹᱲᱛᱤᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾